ᱦᱮᱞᱳ᱾ ᱦᱮᱸ ᱜᱚᱝᱠᱮ, ᱥᱮᱛᱟᱜ ᱥᱟᱹᱜᱩᱱ, ᱦᱮᱸ, ᱥᱟᱹᱨᱤ ᱢᱟᱱᱚᱛ ᱡᱚᱦᱟᱨ ᱜᱮ, ᱡᱚᱦᱟᱨ ᱜᱮ, ᱡᱚᱦᱟᱨ ᱜᱮ, ᱥᱟᱹᱨᱤ ᱫᱷᱚᱨᱚᱢ᱾ ᱴᱤᱠᱟᱹᱨᱟᱢ ᱵᱟᱹᱵᱩ ᱵᱮᱱ ᱞᱟᱹᱭ ᱮᱫᱟ ᱥᱮ? ᱦᱮᱸ, ᱦᱮᱸ, ᱦᱮᱸ᱾ ᱟᱪᱪᱷᱟ, ᱟᱹᱞᱤᱧ ᱢᱟᱱᱰᱤ ᱥᱟᱦᱮᱵ ᱚᱸᱰᱮ ᱠᱷᱚᱱ ᱞᱤᱧ ᱞᱟᱹᱭ ᱮᱫᱟ᱾ ᱦᱮᱸ, ᱢᱟᱱᱰᱤ ᱥᱟᱦᱮᱵ ᱢᱮᱱᱟᱭᱟ ᱥᱮ? ᱢᱟᱱᱰᱤ ᱥᱟᱦᱮᱵ ᱦᱟᱯᱮ ᱵᱟᱹᱱᱩᱭᱟ, ᱱᱩᱭ ᱫᱚ ᱟᱹᱞᱤᱧᱟᱜ ᱚᱲᱟᱜ ᱠᱷᱚᱱ ᱞᱤᱧ ᱤᱭᱟᱹᱭᱮᱫᱟ᱾ ᱟᱹᱞᱤᱧ ᱫᱚ ᱟᱵᱮᱱ ᱴᱷᱮᱱ ᱚᱸᱰᱮ ᱞᱤᱧ ᱪᱟᱞᱟᱣ ᱞᱮᱱᱟ ᱛᱚ, ᱩᱱ ᱡᱚᱠᱷᱟᱡ ᱥᱮ ᱯᱨᱚᱛᱷᱚᱢ ᱵᱚ ᱤᱭᱟᱹᱭ, ᱟᱞᱮ ᱢᱤᱫᱴᱮᱱ ᱴᱮᱠᱟᱨ ᱛᱮᱞᱮ ᱪᱟᱞᱟᱣ ᱞᱮᱱᱟ, ᱯᱷᱟᱱᱥᱮᱱ ᱦᱩᱭ ᱞᱮᱱ᱾ ᱦᱮᱸ, ᱦᱮᱸ, ᱚᱸᱰᱮ᱾ ᱦᱮᱸ, ᱦᱮᱸ᱾ ᱦᱮᱸ᱾ ᱟᱫᱚ ᱟᱹᱞᱤᱧ ᱞᱤᱧ ᱢᱮᱱᱮᱫᱟ, ᱚᱱᱟ ᱢᱤᱫᱴᱮᱱ ᱥᱚᱵᱷᱟ ᱨᱚᱵᱤᱵᱟᱨ ᱦᱩᱭᱩᱜ ᱨᱮᱭᱟᱜ ᱠᱟᱛᱷᱟ ᱢᱮᱱᱟᱜᱼᱟ, ᱚᱱᱟ ᱠᱚᱫᱚ ᱛᱤᱱ ᱥᱟᱺᱜᱤᱧ ᱪᱤᱠᱟᱹᱜ ᱠᱟᱱᱟ? ᱚᱱᱟ ᱫᱚ ᱦᱩᱭᱩᱜᱼᱟ ᱟᱨ ᱪᱮᱫ᱾ ᱟᱪᱪᱷᱟ, ᱛᱤᱱᱟᱹᱜ ᱜᱟᱱ ᱠᱚᱲᱟ, ᱪᱮᱫ ᱞᱮᱠᱟᱱ ᱠᱚᱲᱟ ᱠᱚᱠᱚ ᱢᱚᱴᱟᱢᱩᱴᱤ ᱠᱚ ᱥᱟᱹᱦᱤ ᱡᱩᱦᱤᱭᱮᱫᱟ? ᱟᱞᱮ ᱠᱚᱜᱮ, ᱟᱞᱮ ᱡᱟᱦᱟᱸᱭ ᱠᱚ ᱱᱚᱣᱟ ᱠᱩᱵᱨᱟᱹᱡᱽ ᱜᱩᱨᱩ ᱴᱷᱟᱹᱠᱩᱨ ᱥᱮᱵᱟ ᱟᱥᱨᱚᱢ ᱨᱮᱱ ᱯᱷᱟᱭᱴᱟᱨ ᱠᱚ ᱢᱮᱱᱟᱜ ᱞᱮᱭᱟ᱾ ᱦᱮᱸ᱾ ᱵᱟᱝ, ᱟᱫᱚ ᱚᱱᱟ ᱡᱟᱦᱟᱸ ᱠᱟᱛᱷᱟ ᱟᱵᱮᱱᱟᱜ ᱢᱳᱵᱟᱭᱤᱞ ᱨᱮ ᱨᱚᱯᱚᱲ ᱞᱤᱧ ᱟᱸᱡᱚᱢ ᱠᱮᱫᱟ ᱩᱱᱤ ᱢᱩᱨᱢᱩ, ᱵᱤᱱᱫᱮᱥᱣᱚᱨ ᱢᱩᱨᱢᱩ ᱥᱟᱛᱮ᱾ ᱦᱮᱸ, ᱦᱮᱸ᱾ ᱦᱮᱸ, ᱚᱱᱟ ᱞᱟᱹᱭ ᱞᱮᱠᱟᱛᱮ ᱛᱤᱱᱟᱹᱜ ᱜᱟᱱ ᱢᱟᱱᱮ ᱜᱟᱹᱠᱷᱩᱲᱤᱭᱟᱱ ᱠᱚᱠᱚ ᱤᱭᱟᱹ ᱠᱟᱱᱟ, ᱞᱟᱦᱟ ᱦᱤᱡᱩᱜ ᱠᱟᱱᱟ, ᱚᱱᱟ ᱛᱚ ᱢᱤᱫᱴᱮᱱ ᱞᱚᱲᱟᱭ ᱞᱮᱠᱟ ᱦᱚᱸ ᱦᱩᱭ ᱫᱟᱲᱮᱭᱟᱜᱼᱟ᱾ ᱦᱮᱸ? ᱟᱫᱚ ᱞᱚᱲᱟᱭ ᱫᱚ ᱡᱮ ᱱᱚᱣᱟ ᱨᱮ ᱠᱚᱥᱴᱚ ᱵᱟᱭ ᱧᱟᱢ ᱠᱟᱫᱟ, ᱩᱱᱤ ᱪᱷᱟᱲᱟ ᱛᱚ ᱵᱟᱭ ᱞᱟᱹᱲᱦᱟᱹᱭᱟ ᱛᱚ᱾ ᱦᱮᱸ᱾ ᱵᱟᱝ, ᱠᱟᱛᱷᱟ ᱢᱟ ᱮᱠᱫᱚᱢ ᱥᱟᱹᱨᱤ ᱠᱟᱛᱷᱟ ᱜᱮ, ᱠᱚᱥᱴᱚ ᱵᱟᱭ ᱧᱟᱢ, ᱠᱚᱥᱴᱚ ᱧᱟᱢᱮᱫ ᱛᱮᱜᱮ ᱛᱚ ᱱᱤᱛᱚᱜ ᱞᱟᱹᱲᱦᱟᱹᱭ ᱥᱚᱢᱡᱚᱢᱤ ᱨᱮ ᱪᱤᱱᱛᱟᱹᱭᱮᱫᱟ᱾ ᱦᱮᱸ, ᱦᱮᱸ᱾ ᱟᱫᱚ ᱡᱮ ᱚᱱᱟ ᱠᱚ ᱵᱟᱭᱞᱚ ᱠᱚ, ᱟᱫᱚᱨᱥᱚ ᱠᱚ ᱥᱟᱵ ᱨᱟᱠᱟᱵ ᱞᱮᱠᱟ ᱠᱚᱲᱟ ᱠᱚ ᱢᱮᱱᱟᱜ ᱠᱚ ᱛᱟᱵᱮᱱᱟ? ᱯᱩᱨᱟᱹ ᱢᱮᱱᱟᱜ ᱠᱚᱣᱟ᱾ ᱟᱨ ᱠᱤᱪᱷᱩ ᱚᱞᱚᱜ ᱯᱟᱲᱦᱟᱣ ᱧᱚᱜ ᱦᱚᱲ ᱦᱚᱸ ᱪᱟᱹᱭ, ᱵᱟᱝᱠᱷᱟᱡ ᱫᱚ ᱚᱱᱟ ᱠᱚ ᱫᱚᱨᱠᱟᱨ ᱦᱩᱭᱩᱜᱼᱟ, ᱞᱤᱯᱷᱞᱮᱴ ᱠᱚᱦᱚᱸ ᱟᱲᱟᱜ ᱦᱩᱭᱩᱜᱼᱟ᱾ ᱦᱮᱸ ᱛᱚ ᱵᱟᱠᱷᱟᱡ ᱫᱚ᱾ ᱦᱮᱸ, ᱮᱢᱱᱤ ᱛᱮᱫᱚ ᱵᱟᱝ ᱦᱩᱭᱩᱜᱼᱟ᱾ ᱢᱟᱱᱮ ᱚᱱᱱᱟᱭ ᱵᱤᱨᱩᱫᱽᱫᱷᱮ ᱛᱮᱦᱮᱧ ᱥᱚᱢᱟᱡᱽ ᱵᱮᱵᱚᱥᱛᱷᱟ ᱢᱤᱫᱴᱤᱡ ᱦᱚᱲ, ᱦᱮᱸ᱾ ᱮᱠᱫᱚᱢ, ᱚᱱᱟ ᱠᱚᱫᱚᱞᱮ ᱧᱮᱞ ᱟᱠᱟᱫ ᱛᱮᱜᱮᱞᱮ ᱯᱷᱳᱱ ᱮᱫᱟ᱾ ᱟᱞᱮ ᱦᱚᱸ ᱱᱚᱣᱟ ᱪᱷᱟᱛᱱᱟ ᱮᱨᱤᱭᱟ ᱨᱮ ᱟᱭᱢᱟ ᱜᱮ ᱢᱮᱱᱟᱜ ᱠᱚᱣᱟ, ᱟᱫᱚ ᱟᱞᱮ ᱦᱚᱸᱞᱮ ᱯᱨᱚᱪᱟᱨᱟ᱾ ᱦᱮᱸ, ᱯᱩᱨᱟᱹ ᱯᱨᱚᱪᱟᱨ ᱦᱩᱭᱩᱜᱼᱟ, ᱯᱩᱨᱟᱹ᱾ ᱱᱤᱛᱚᱜ ᱦᱩᱭᱩᱜ ᱠᱟᱱᱟ ᱯᱨᱚᱪᱟᱨ ᱫᱚ ᱟᱫᱚ ᱚᱱᱟ ᱫᱚ, ᱦᱮᱸ᱾ ᱟᱫᱚ ᱚᱱᱟ ᱫᱚ ᱢᱤᱫᱴᱮᱱ ᱵᱚᱦᱚᱜ ᱠᱚ ᱠᱤᱪᱷᱩ ᱵᱟᱵᱚ ᱛᱤᱸᱜᱩ ᱞᱮᱠᱚ ᱠᱷᱟᱡ, ᱚᱱᱟ ᱨᱮᱭᱟᱜ ᱠᱷᱟᱢ ᱠᱷᱩᱱᱴᱤ ᱵᱟᱵᱚᱱ ᱤᱭᱟᱹ ᱞᱮᱠᱷᱟᱡ ᱫᱚ, ᱠᱚᱢᱤᱴᱤ ᱞᱮᱠᱷᱟᱡ ᱫᱚ ᱪᱮᱠᱟᱛᱮ ᱠᱟᱹᱢᱤ ᱫᱚ ᱞᱟᱦᱟ ᱥᱮᱫ ᱪᱟᱞᱟᱜᱼᱟ? ᱱᱚᱣᱟ ᱢᱤᱫᱴᱮᱱ ᱥᱚᱠᱛᱚ ᱧᱚᱜ ᱛᱮ ᱤᱫᱤ ᱦᱩᱭᱩᱜᱼᱟ ᱥᱮ᱾ ᱮᱱ ᱦᱤᱞᱳᱜ ᱜᱮ ᱱᱚᱣᱟ ᱨᱮᱱᱟᱜ ᱠᱚᱢᱤᱴᱤ ᱵᱮᱱᱟᱜᱼᱟ, ᱨᱳᱵᱵᱟᱨ ᱦᱤᱞᱳᱜ ᱜᱮ ᱦᱟᱸᱜ᱾ ᱟᱹᱰᱤ ᱜᱟᱱ ᱦᱟᱸᱜ ᱠᱚᱲᱟ ᱟᱹᱰᱤ ᱜᱟᱱ ᱠᱚ ᱯᱷᱳᱱ ᱮᱫᱟ᱾ ᱦᱮᱸ, ᱦᱚᱨ ᱫᱤᱥᱟᱹ ᱠᱚ ᱠᱷᱚᱡᱚᱜ ᱠᱟᱱᱟ᱾ ᱛᱟᱦᱞᱮ ᱢᱮᱱᱫᱟ ᱱᱚᱣᱟ ᱫᱚ ᱟᱹᱰᱤ ᱢᱟᱨᱟᱝ ᱵᱮᱯᱟᱨ᱾ ᱟᱫᱚᱧ ᱢᱮᱱᱫᱟ, ᱧᱮᱞ ᱯᱮ, ᱱᱚᱜᱼᱚᱭ ᱢᱟᱱᱮ ᱥᱩᱫᱷᱩ ᱢᱟᱱᱮ ᱠᱷᱚᱲᱟᱨ ᱠᱷᱟᱱᱟᱭ ᱯᱚᱲᱮ, ᱥᱩᱫᱷᱩ ᱠᱷᱚᱲᱟᱨ ᱫᱚ ᱚᱱᱟ ᱯᱚᱲᱟ ᱫᱮ ᱮᱠᱴᱩ ᱡᱷᱩᱸᱠ ᱢᱮᱱᱟᱜ, ᱡᱷᱩᱸᱠ ᱟᱪᱷᱮ᱾ ᱱᱚᱜᱼᱚᱭ ᱡᱮ ᱛᱮᱦᱮᱧ ᱟᱵᱚ ᱪᱮᱫᱟᱜ ᱡᱟᱦᱟᱸᱭ ᱠᱚᱵᱚᱱ ᱵᱟᱲ ᱦᱚᱪᱚᱜ ᱠᱟᱱᱟ, ᱪᱮᱫ ᱠᱟᱨᱚᱱ ᱛᱮᱵᱚᱱ ᱵᱟᱲ ᱦᱚᱪᱚᱜ ᱠᱟᱱᱟ, ᱪᱮᱫᱟᱜ ᱵᱚᱱ ᱵᱟᱲ ᱦᱚᱪᱚᱜ ᱠᱟᱱᱟ, ᱟᱨ ᱡᱟᱦᱟᱸᱭ ᱠᱚ ᱵᱟᱵᱟᱲ ᱠᱟᱱᱟ ᱩᱱᱠᱩ ᱜᱮ ᱵᱟᱝ ᱪᱮᱫᱟᱜ ᱠᱚ ᱵᱟᱵᱟᱲ ᱠᱟᱱᱟ, ᱟᱨ ᱵᱟᱲ ᱠᱟᱛᱮ ᱪᱮᱫ ᱯᱨᱚᱯᱷᱤᱴ ᱵᱚᱱ ᱧᱟᱢ ᱮᱫᱟ, ᱥᱚᱢᱟᱡᱽ ᱪᱮᱫ ᱩᱱᱱᱚᱭᱚᱱᱚᱜ ᱠᱟᱱᱟ, ᱥᱮ ᱡᱟᱦᱟᱸᱭ ᱵᱟᱵᱟᱲ ᱠᱟᱱᱟ ᱩᱱᱤ ᱪᱮᱫ ᱩᱱᱱᱚᱭᱚᱱ ᱠᱮᱫᱟ, ᱡᱟᱦᱟᱸᱭ ᱵᱟᱲ ᱦᱚᱪᱚᱭᱮᱱᱟ ᱩᱱᱤ ᱪᱮᱫ ᱩᱱᱱᱚᱭᱚᱱᱮ ᱧᱟᱢ ᱠᱮᱫᱟ, ᱱᱚᱣᱟ ᱯᱩᱨᱟᱹ ᱢᱟᱱᱮ ᱮᱠᱫᱚᱢ ᱢᱟᱱᱮ ᱯᱷᱮᱥ ᱴᱩ ᱯᱷᱮᱥ ᱯᱷᱟᱭᱤᱴ ᱦᱩᱭᱩᱜᱼᱟ᱾ ᱟᱫᱚ ᱠᱟᱛᱷᱟ ᱦᱩᱭᱩᱜ ᱠᱟᱱᱟ, ᱢᱟᱱᱮ ᱛᱳᱢᱟᱨ ᱮᱠᱞᱟ ᱮᱠᱞᱟ ᱫᱚ ᱠᱚ ᱯᱟᱹᱦᱩᱲ ᱵᱚᱱᱟ ᱛᱚ, ᱡᱚᱠᱷᱚᱱ ᱜᱮ ᱢᱤᱫᱴᱮᱱ ᱡᱚᱱᱚᱛᱟ ᱵᱚ ᱦᱤᱥᱟᱹᱵ ᱠᱟᱛᱮ ᱢᱤᱫᱴᱮᱱ ᱵᱚ ᱟᱬᱜᱚᱱᱟ, ᱩᱱ ᱡᱚᱠᱷᱚᱡ ᱫᱚ ᱚᱱᱟ ᱫᱚ ᱡᱮᱢᱚᱱ ᱡᱟᱦᱟᱸᱭ ᱠᱚ ᱟᱹᱰᱤᱜᱟᱱ ᱥᱚᱝᱜᱚᱴᱷᱚᱱ ᱟᱭᱢᱟ ᱞᱮᱠᱟ ᱠᱚ ᱯᱨᱚᱪᱟᱨ ᱮᱫᱟ᱾ ᱥᱟᱹᱨᱤ ᱫᱷᱚᱨᱚᱢ ᱠᱚ ᱯᱨᱚᱪᱟᱨ ᱮᱫᱟ, ᱨᱚᱵᱤᱱ ᱴᱩᱰᱩᱭ ᱯᱨᱚᱪᱟᱨ ᱮᱫᱟ, ᱥᱟᱞᱠᱷᱟᱱ ᱢᱩᱨᱢᱩᱭ ᱯᱨᱚᱪᱟᱨ ᱮᱫᱟ᱾ ᱛᱚ ᱥᱮᱨᱚᱠᱚᱢ ᱟᱵᱚ ᱦᱚᱸ ᱢᱤᱫᱴᱮᱱ ᱯᱨᱚᱪᱟᱨ ᱵᱚ ᱟᱨᱟᱢᱵᱚ ᱠᱟᱜᱼᱟ᱾ ᱥᱮ ᱪᱮᱫ? ᱥᱮ ᱪᱮᱫ? ᱦᱮᱸ? ᱛᱚ ᱚᱱᱠᱟᱱ ᱫᱷᱚᱨᱚᱱ ᱨᱮᱱᱟᱝ ᱡᱤᱱᱤᱥ ᱯᱞᱟᱴᱯᱷᱚᱨᱢ ᱛᱳᱭᱨᱤ ᱨᱮᱭᱟᱜ ᱡᱩᱫᱤ ᱠᱩᱨᱩᱢᱩᱴᱩ ᱟᱠᱟᱫᱟ, ᱛᱟᱦᱚᱞᱮ ᱠᱷᱟᱡ ᱟᱞᱮ ᱦᱚᱸᱞᱮ ᱪᱤᱱᱛᱟᱹ ᱫᱷᱟᱨᱟᱭᱟ ᱟᱨᱠᱤ, ᱛᱤᱱᱟᱹᱜ ᱜᱟᱱ ᱱᱚᱣᱟ ᱤᱭᱟᱹ, ᱛᱟᱦᱚᱞᱮ ᱱᱚᱛᱮ ᱠᱷᱚᱡ ᱦᱚᱸ ᱠᱤᱪᱷᱩ ᱦᱚᱭᱛᱳ ᱪᱟᱞᱟᱣ ᱨᱮᱭᱟᱜ ᱞᱮ ᱤᱭᱟᱹᱭᱟ, ᱜᱚᱴᱟᱭᱟ᱾ ᱱᱤᱛᱚᱜ ᱦᱟᱱᱟ ᱡᱷᱟᱲᱜᱨᱟᱢ ᱠᱷᱚᱱ ᱟᱹᱰᱤ ᱥᱮᱱ ᱠᱷᱚᱱ ᱠᱚ ᱯᱷᱳᱱ ᱮᱫᱟ᱾ ᱦᱮᱸ᱾ ᱟᱪᱪᱷᱟ, ᱟᱪᱪᱷᱟ᱾ ᱦᱮᱸ, ᱟᱫᱚ ᱢᱤᱫᱴᱤᱡ ᱵᱟᱨᱭᱟ ᱫᱚᱧ ᱟᱲᱟᱜ ᱦᱚᱧ ᱟᱲᱟᱜ ᱮᱫ ᱜᱮᱭᱟ᱾ ᱦᱮᱸ, ᱟᱫᱚ ᱠᱟᱛᱷᱟ ᱦᱩᱭᱩᱜ ᱠᱟᱱᱟ ᱪᱮᱫ ᱞᱮᱠᱟ? ᱚᱱᱟ ᱜᱤᱫᱽᱨᱟᱹ ᱮᱱᱮᱡ ᱞᱮᱠᱟ ᱢᱤᱫ ᱵᱟᱨ ᱜᱷᱟᱹᱲᱤᱡ ᱞᱮᱠᱟ ᱛᱚ ᱵᱟᱝ ᱦᱩᱭᱩᱜᱼᱟ᱾ ᱡᱮᱢᱚᱱ ᱱᱚᱜᱼᱚᱭ ᱡᱮ ᱱᱤᱛᱚᱜ ᱱᱚᱜᱼᱚᱭ ᱧᱮᱞᱮᱫᱼᱟ, ᱞᱟᱹᱭ ᱢᱮ ᱦᱟᱸᱜ, ᱤᱧᱟᱹᱜ ᱞᱟᱹᱲᱦᱟᱹᱭ ᱫᱚ ᱮᱴᱟᱜ ᱨᱚᱠᱚᱢ ᱜᱮᱭᱟ᱾ ᱤᱧ ᱫᱚ ᱡᱟᱦᱟᱸ ᱚᱠᱛᱚ ᱥᱟᱹᱨᱤ ᱫᱷᱚᱨᱚᱢ ᱨᱮᱱ ᱦᱚᱲ ᱜᱮ ᱵᱟᱹᱱᱩᱜ ᱠᱚᱣᱟ, ᱯᱨᱚᱪᱟᱨᱚᱠ ᱟᱨ ᱯᱟᱥᱱᱟᱣ ᱨᱮᱱ ᱜᱚᱵᱮᱥᱚᱠ ᱠᱚ, ᱤᱧ ᱩᱱ ᱚᱠᱛᱚ ᱠᱷᱚᱱᱤᱧ ᱞᱟᱹᱲᱦᱟᱹᱭ ᱠᱟᱱ ᱛᱟᱵᱚᱱᱟ᱾ ᱛᱟᱦᱚᱞᱮ ᱱᱤᱛᱚᱜ ᱯᱨᱤᱛᱷᱤᱵᱤ ᱨᱮ ᱮᱢᱚᱱ ᱠᱳᱱᱳ ᱢᱟᱹᱡᱷᱤ ᱵᱟᱵᱟ ᱟᱨ ᱮᱢᱚᱱ ᱠᱳᱱᱳ ᱯᱟᱨᱜᱟᱱᱟ ᱵᱟᱵᱟ ᱤᱧ ᱵᱟᱭ ᱥᱤᱠᱷᱟᱹᱣ ᱫᱟᱲᱮᱭᱟᱹᱧᱟ ᱡᱮ ᱤᱧ ᱚᱠᱟᱴᱟᱜ ᱦᱟᱞᱚᱛ ᱵᱟᱹᱧ ᱠᱚᱥᱴᱚ ᱠᱟᱛᱮᱫ ᱵᱟᱹᱧ ᱚᱨᱡᱚᱱ ᱟᱠᱟᱫᱟ᱾ ᱦᱳᱭ᱾ ᱛᱟᱦᱚᱞᱮ ᱟᱢ ᱦᱚᱲᱮᱢ ᱵᱟᱲᱟᱭᱟ, ᱢᱤᱫᱴᱤᱡ ᱠᱟᱹᱢᱤ ᱵᱟᱢ ᱮᱢ ᱫᱟᱲᱮᱭᱟᱜᱼᱟ, ᱢᱤᱫᱴᱤᱡ ᱡᱚᱢ ᱵᱟᱢ ᱮᱢ ᱫᱟᱲᱮᱭᱟᱜᱼᱟ, ᱪᱮᱫ ᱛᱮᱢ ᱢᱟᱹᱡᱷᱤ ᱠᱟᱱᱟ, ᱪᱮᱫ ᱛᱮᱢ ᱯᱟᱨᱜᱟᱱᱟ ᱠᱟᱱᱟ? ᱚᱠᱟ ᱨᱩᱞ ᱨᱮ ᱢᱮᱱᱟᱜ ᱛᱟᱢᱟ? ᱟᱢ ᱢᱤᱫᱴᱤᱡ ᱦᱚᱲᱮᱢ ᱵᱟᱲᱮᱭᱟ ᱟᱨ ᱢᱤᱫᱴᱤᱡ ᱦᱚᱲ ᱠᱟᱹᱢᱤ ᱨᱮᱱᱟᱜ ᱚᱫᱷᱤᱠᱟᱨ ᱵᱟᱢ ᱮᱢ ᱫᱟᱲᱮᱭᱟᱭᱟ, ᱥᱮ ᱟᱢ ᱜᱮᱢ ᱠᱟᱹᱢᱤ ᱠᱟᱱᱟ? ᱥᱮᱭ ᱛᱚ, ᱩᱱᱠᱩ ᱫᱚ ᱥᱚᱵ ᱥᱚᱢᱚᱭ ᱰᱟᱹᱱ ᱵᱚᱸᱜᱟ ᱵᱷᱩᱛ ᱱᱤᱭᱮ ᱜᱮᱛᱚ ᱩᱱᱠᱩ ᱫᱚᱠᱚ ᱪᱚᱨᱪᱟ ᱢᱮᱱᱟᱜ ᱛᱟᱠᱚᱣᱟ᱾ ᱦᱮᱸ, ᱦᱮᱸ᱾ ᱢᱟᱹᱡᱷᱤ ᱦᱚᱲ ᱴᱷᱮᱱ ᱪᱟᱞᱟᱜ ᱢᱮ, ᱢᱤᱫᱴᱮᱱ ᱫᱩᱲᱩᱵ ᱨᱮᱭᱟᱜ ᱡᱟᱭᱜᱟ ᱵᱟᱢ ᱧᱟᱢᱟ᱾ ᱵᱟᱝ᱾ ᱴᱷᱤᱠ ᱟᱪᱷᱮ? ᱦᱮᱸ᱾ ᱢᱤᱫ ᱠᱟᱯ ᱪᱟ ᱵᱟᱭᱨᱮ ᱨᱮᱱ ᱦᱚᱲ ᱠᱚ ᱦᱮᱡ ᱞᱮᱱ ᱠᱷᱟᱡ ᱫᱚ ᱮᱢ ᱨᱮᱭᱟᱜ ᱢᱩᱨᱟᱹᱫ ᱵᱟᱝ ᱛᱟᱦᱮᱱ ᱛᱟᱭᱟ᱾ ᱵᱟᱹᱱᱩᱜ ᱛᱟᱭᱟ᱾ ᱴᱷᱤᱠ ᱟᱪᱷᱮ? ᱦᱮᱸ, ᱦᱮᱸ᱾ ᱟᱪᱪᱷᱟ, ᱵᱟᱸᱫᱷ ᱯᱩᱠᱷᱩᱨᱤ ᱠᱚᱨᱮ ᱚᱱᱟ ᱢᱟ ᱢᱟᱱᱮ ᱯᱨᱚᱯᱟᱨᱴᱤ ᱨᱮᱭᱟᱜ ᱠᱟᱛᱷᱟ ᱢᱟ ᱵᱟᱫᱟᱜ ᱜᱮ ᱫᱚᱦᱚ ᱠᱟᱜ ᱢᱮ᱾ ᱦᱮᱸ, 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 ᱦᱮᱸ᱾ ᱥᱩᱫᱷᱩ ᱩᱱᱠᱩ ᱦᱟᱺᱰᱤ ᱵᱟᱹᱴᱤ ᱟᱨ ᱚᱱᱮ ᱚᱱᱠᱟ ᱦᱚᱲ ᱥᱟᱛᱮ ᱞᱤᱭᱟᱹ ᱡᱷᱚᱜᱽᱲᱟ ᱨᱮ ᱠᱷᱩᱵ ᱵᱷᱟᱹᱜᱤ ᱠᱚ ᱯᱚᱪᱷᱚᱱᱫᱚᱜᱼᱟ, ᱚᱱᱟ ᱠᱷᱚᱡ ᱫᱚ ᱵᱟᱠᱚ, ᱦᱮᱸ ᱠᱤ? ᱦᱮᱸ, ᱦᱮᱸ᱾ ᱛᱚ ᱟᱵᱮᱱᱟᱜ ᱚᱱᱟ ᱨᱚᱯᱚᱲ ᱨᱮ ᱟᱞᱮ ᱠᱤᱪᱷᱩ ᱞᱮ ᱢᱟᱱᱮ ᱞᱮ ᱵᱩᱡᱽ ᱮᱫᱟ ᱡᱮ ᱦᱚᱭᱛᱳ ᱠᱤᱪᱷᱩ ᱯᱮ ᱪᱤᱱᱛᱟᱹ ᱫᱷᱟᱨᱟᱭᱮᱫᱟ, ᱴᱷᱤᱠ ᱟᱪᱷᱮ? ᱪᱤᱱᱛᱟᱹ ᱢᱟᱱᱮ ᱤᱧ ᱡᱟᱦᱟᱸ ᱴᱷᱮᱱ ᱤᱧ ᱞᱟᱦᱟᱜᱼᱟ ᱥᱮ, ᱚᱸᱰᱮ ᱫᱚ ᱟᱫᱚ ᱢᱟᱱᱮ ᱢᱤᱫᱴᱟᱝ ᱯᱟᱯ ᱦᱚᱸ ᱵᱚᱞᱚᱜ ᱨᱮᱱᱟᱜ ᱫᱟᱲᱮ ᱵᱟᱝ ᱛᱟᱦᱮᱱ ᱛᱟᱭᱟ᱾ ᱦᱮᱸ, ᱱᱚᱜᱼᱚᱭ 23 ᱥᱟᱞ ᱨᱮ ᱡᱟᱦᱟᱸ ᱵᱤᱥᱥᱚ ᱥᱟᱹᱨᱤ ᱫᱷᱚᱨᱚᱢ, 23 ᱥᱟᱞ ᱨᱮ ᱡᱟᱦᱟᱸ, ᱢᱟ ᱞᱟᱹᱭ ᱢᱮ᱾ ᱦᱮᱸ, ᱦᱮᱞᱳ᱾ ᱦᱮᱸ, ᱢᱟ ᱞᱟᱹᱭ ᱢᱮ᱾ ᱦᱮᱸ, ᱢᱮᱱᱫᱟᱹᱧ, ᱛᱟᱦᱞᱮ ᱮᱨᱤᱭᱟ ᱫᱚ ᱮᱠᱷᱚᱱ ᱟᱯᱮ ᱯᱩᱨᱩᱞᱤᱭᱟᱹ ᱚᱱᱛᱮ ᱫᱚ ᱟᱭᱢᱟ ᱜᱟᱱ ᱜᱮ ᱦᱟᱸᱜ ᱯᱮ ᱥᱟᱲᱟ ᱥᱚᱵᱫᱚ ᱫᱚᱯᱮ ᱮᱢ ᱮᱫᱟ᱾ ᱦᱮᱸ, ᱟᱹᱰᱤ ᱜᱟᱱ ᱟᱠᱟᱫ ᱠᱚᱣᱟ ᱦᱟᱸᱜ ᱠᱚ ᱦᱤᱡᱩᱜ ᱠᱟᱱᱟ᱾ ᱟᱪᱪᱷᱟ, ᱟᱫᱚ ᱪᱷᱟᱛᱱᱟ ᱛᱟᱱᱟ ᱠᱷᱚᱱ ᱦᱚᱸᱞᱮ ᱤᱭᱟᱹᱭᱟ᱾ ᱦᱮᱸ, ᱦᱮᱸ, ᱦᱮᱸ᱾ ᱢᱟᱱᱩᱥᱮᱨ ᱱᱮᱪᱟᱨ ᱛᱚ ᱧᱮᱞᱚᱜ ᱠᱟᱱᱟ, ᱢᱟᱞᱚᱛᱤ ᱢᱩᱨᱢᱩ ᱵᱮᱯᱟᱨ ᱱᱤᱭᱮ ᱛᱤᱱᱟᱹᱜ ᱠᱚ ᱨᱮᱯᱮᱡ ᱠᱟᱱᱟ᱾ ᱦᱮᱸ, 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 ᱦᱮᱸ᱾ ᱵᱩᱡᱽᱞᱮ? ᱦᱮᱸ᱾ ᱟᱨ ᱦᱟᱸᱰᱮ ᱱᱚᱨᱮᱱ ᱦᱟᱸᱥᱫᱟ ᱚᱸᱰᱮ ᱢᱤᱫᱴᱮᱱ ᱢᱤᱥᱚᱱᱮ ᱪᱟᱹᱞᱩᱭᱮᱫᱟ, ᱚᱱᱟ ᱫᱚᱵᱮᱱ ᱵᱟᱲᱟᱭ ᱜᱮᱭᱟ ᱥᱮ? ᱦᱮᱸ, ᱵᱟᱲᱟᱭ, ᱟᱸᱡᱚᱢ, ᱧᱮᱞ ᱠᱟᱹᱫᱟᱹᱧ ᱤᱭᱩᱴᱤᱭᱩᱵ ᱨᱮ᱾ ᱦᱮᱸ, ᱧᱮᱞ ᱟᱠᱟᱫᱮᱭᱟ ᱵᱮᱱ ᱛᱚ, ᱩᱱᱤ ᱱᱚᱨᱮᱱ ᱦᱟᱸᱥᱫᱟ ᱢᱤᱫ ᱫᱷᱟᱣ ᱚᱱᱠᱟ ᱠᱚᱠᱚᱭᱮ ᱪᱟᱞᱟᱣ ᱞᱮᱱᱟ, ᱢᱤᱫᱴᱮᱱ ᱢᱟᱹᱡᱷᱤ ᱦᱚᱲᱮ ᱠᱮᱢᱮᱨᱟ ᱥᱟᱢᱱᱮ ᱨᱮ ᱧᱟᱢ ᱞᱮᱫᱮᱭᱟ ᱟᱨᱠᱤ, ᱴᱷᱤᱠ ᱟᱪᱷᱮ? ᱦᱮᱸ, ᱦᱮᱸ᱾ ᱟᱫᱚ ᱩᱱᱤ ᱠᱩᱞᱤ ᱵᱟᱲᱟᱭᱮ ᱠᱟᱱ ᱛᱟᱦᱮᱸ, ᱵᱷᱩᱛ ᱞᱮᱠᱟᱭ ᱧᱮᱞᱚᱜ ᱠᱟᱱᱟ, ᱩᱱᱤ ᱢᱮᱱᱫᱟᱭ, "ᱤᱧ ᱫᱚ ᱯᱟᱭᱨᱟ ᱠᱷᱟᱧ ᱯᱟᱭᱨᱟ, ᱵᱟᱝᱠᱷᱟᱡ ᱵᱟᱝ, ᱟᱨ ᱦᱟᱺᱰᱤ ᱧᱩ ᱵᱩᱞ ᱜᱮ ᱠᱟᱛᱮ ᱛᱟᱦᱮᱸᱱᱟ", ᱴᱷᱤᱠ ᱟᱪᱷᱮ? ᱦᱮᱸ᱾ ᱟᱫᱚ ᱚᱱᱟ ᱠᱚ ᱡᱚᱠᱷᱚᱱ ᱩᱱᱤ ᱠᱮᱢᱮᱨᱟ ᱨᱮ ᱥᱟᱵ ᱨᱟᱠᱟᱵ ᱠᱮᱫᱟ, ᱚᱸᱰᱮᱱ ᱠᱚ ᱦᱚᱲ ᱵᱤᱨᱟᱴ ᱵᱤᱠᱠᱷᱳᱵᱷ ᱠᱚ ᱤᱭᱟᱹᱭᱮᱫᱟ ᱡᱮ ᱟᱞᱮᱨᱮᱱ ᱢᱟᱹᱡᱷᱤ ᱦᱚᱲᱮᱢ ᱵᱚᱫᱱᱟᱢᱮ ᱠᱟᱱᱟ᱾ ᱦᱮᱸ᱾ ᱵᱩᱡᱽ ᱫᱟᱢ? ᱦᱮᱸ᱾ ᱛᱚ ᱩᱱᱤ ᱫᱚ ᱡᱟᱦᱟᱸ ᱢᱟᱱᱮ ᱩᱱᱤᱭᱟᱜ ᱪᱚᱨᱤᱛᱨᱚ ᱚᱱᱟᱭ ᱤᱭᱟᱹ ᱟᱠᱟᱫᱟ, ᱴᱷᱤᱠ ᱟᱪᱷᱮ? ᱦᱮᱸ᱾ ᱦᱮᱸ᱾ ᱟᱫᱚ ᱢᱮᱱ ᱠᱷᱟᱡ ᱫᱚ ᱟᱡ ᱫᱚᱭ ᱮᱠᱞᱟᱭᱮᱱᱟ, ᱩᱱᱠᱩ ᱫᱚᱠᱚ ᱟᱹᱛᱩ ᱦᱚᱲᱮᱱᱟ, ᱛᱟᱦᱚᱞᱮ ᱠᱷᱟᱡ ᱫᱚ ᱚᱸᱰᱮ ᱫᱚ ᱩᱱᱤ ᱫᱚ ᱵᱷᱩᱞ ᱟᱠᱟᱱᱟ ᱢᱮᱱᱛᱮ ᱦᱚᱸ ᱦᱚᱭᱛᱳ ᱥᱤᱠᱟᱹᱨ ᱛᱮ ᱵᱟᱫᱽᱫᱷᱚ ᱦᱩᱭᱩᱜ ᱠᱟᱱ ᱛᱟᱭᱟ᱾ ᱦᱮᱸ, ᱦᱮᱸ, ᱦᱮᱸ᱾ ᱱᱚᱜᱼᱚ ᱱᱚᱣᱟ ᱠᱚ ᱡᱤᱱᱤᱥ ᱛᱚ ᱟᱨ ᱵᱟᱝ ᱵᱷᱟᱜᱮᱭᱟ᱾ ᱱᱚᱨᱮᱱ ᱦᱟᱸᱥᱫᱟ ᱫᱚ ᱴᱷᱤᱠ ᱜᱮ ᱤᱭᱟᱹ ᱠᱟᱫᱟ ᱡᱮ ᱟᱵᱚ ᱠᱚᱨᱮᱱ ᱢᱟᱹᱡᱷᱤ ᱠᱚᱣᱟᱜ ᱪᱚᱨᱤᱛᱨᱚ ᱵᱟ ᱩᱱᱠᱩᱣᱟᱜ ᱪᱮᱦᱨᱟ ᱪᱟᱞ ᱪᱚᱞᱚᱱ, ᱯᱚᱨᱤᱪᱚᱭ ᱪᱮᱫ ᱛᱟᱠᱚ? ᱦᱮᱸ? ᱦᱮᱸ, ᱦᱮᱸ, ᱦᱮᱸ᱾ 12 ᱟᱱᱟ ᱜᱮᱛᱚ ᱚᱱᱠᱟ ᱵᱚᱝ ᱠᱷᱟᱸᱡᱞᱚᱝ ᱯᱟᱹᱴᱤ, ᱦᱮᱸ? 12 ᱟᱱᱟ ᱢᱟᱱᱮ 16 ᱟᱱᱟ ᱜᱮ᱾ ᱜᱟᱸᱡᱽᱞᱚᱝ ᱯᱟᱹᱴᱤ᱾ ᱛᱟᱦᱞᱮ ᱩᱱᱠᱩ ᱫᱚ ᱟᱛᱳ ᱨᱮᱭᱟᱜ ᱫᱚ ᱪᱮᱫ ᱠᱚ ᱤᱭᱟᱹᱭᱟ? ᱦᱮᱸ? ᱩᱱᱱᱚᱭᱚᱱᱟ ᱠᱚ ᱩᱱᱠᱩ ᱫᱚ? ᱦᱮᱸ? ᱦᱮᱸ᱾ ᱟᱫᱚ ᱠᱟᱛᱷᱟ ᱦᱩᱭᱩᱜ ᱠᱟᱱᱟ, ᱚᱱᱟ ᱠᱚᱨᱮᱱᱟᱜ ᱢᱤᱫᱴᱮᱱ ᱤᱭᱟᱹ ᱦᱩᱭ ᱞᱮᱱ ᱠᱷᱟᱡ ᱫᱚ, ᱚᱱᱠᱟᱱ ᱫᱷᱚᱨᱚᱱ ᱨᱮᱭᱟᱜ ᱵᱚ ᱤᱭᱟᱹ ᱞᱮᱠᱷᱟᱡ ᱫᱚ, ᱢᱟᱱᱮ ᱠᱚᱱᱯᱷᱟᱨᱢ ᱞᱮᱱ ᱠᱷᱟᱡ ᱫᱚ, ᱟᱞᱮ ᱱᱚᱛᱮ ᱨᱮᱦᱚᱸ ᱢᱤᱫᱴᱮᱱ ᱜᱟᱱ ᱵᱚ, ᱢᱟᱱᱮ ᱵᱚ ᱡᱚᱱᱚᱥᱚᱵᱷᱟ ᱞᱮᱠᱟ ᱵᱚ ᱯᱨᱚᱪᱟᱨ ᱞᱮᱠᱟ ᱵᱚ ᱠᱩᱨᱩᱢᱩᱴᱩᱭᱟ ᱟᱨᱠᱤ᱾ ᱯᱩᱨᱟᱹ, ᱯᱩᱨᱟᱹ᱾ ᱱᱚᱰᱮ ᱯᱨᱚᱥᱟᱥᱚᱱ ᱴᱷᱮᱱ ᱯᱟᱨᱢᱤᱥᱚᱱ ᱠᱟᱛᱮ ᱡᱚᱛᱚ ᱱᱚᱣᱟ ᱠᱚ ᱠᱟᱹᱢᱤᱜᱼᱟ᱾ ᱮᱠᱵᱟᱨᱮ, ᱮᱠᱵᱟᱨᱮ, ᱮᱠᱵᱟᱨᱮ᱾ ᱟᱨ ᱡᱟᱦᱟᱸᱭ ᱡᱩᱫᱤ ᱚᱱᱱᱟᱭ ᱚᱵᱤᱪᱟᱨ ᱨᱮ ᱱᱚᱣᱟ ᱞᱟᱦᱟ, ᱱᱚᱜᱼᱚᱭ ᱛᱚ ᱤᱧ ᱧᱮᱞ ᱫᱟᱹᱧ ᱛᱚ ᱵᱤᱵᱷᱤᱱᱱᱚ ᱡᱟᱭᱜᱟ ᱨᱮᱠᱚ ᱵᱟᱲᱮᱫ ᱠᱚᱣᱟ, ᱢᱮᱱᱠᱷᱟᱱ ᱵᱟᱲ ᱠᱟᱛᱮ ᱛᱚ ᱵᱟᱠᱚ ᱫᱟᱲᱮᱭᱟᱠᱚ ᱠᱟᱱᱟ᱾ ᱦᱮᱸ, ᱠᱟᱨᱚᱱ ᱵᱟᱲ ᱨᱮᱱᱟᱜ ᱠᱳᱱᱳ ᱥᱚᱝᱵᱤᱫᱷᱟᱱ ᱟᱭᱤᱱ ᱜᱮ ᱵᱟᱹᱱᱩᱜᱼᱟ᱾ ᱟᱫᱚ ᱠᱟᱛᱷᱟ ᱦᱩᱭᱩᱜ ᱠᱟᱱᱟ, ᱚᱱᱟ ᱢᱟ ᱮᱠᱫᱚᱢ ᱢᱮᱱᱟᱜᱼᱟ, ᱵᱟᱹᱱᱩᱜᱼᱟ᱾ ᱮᱠᱷᱚᱱ ᱱᱩᱠᱩ ᱛᱚ ᱡᱚᱛᱚ ᱥᱟᱱᱛᱟᱲ ᱫᱚ ᱥᱮᱭ ᱦᱚᱲ ᱥᱟᱶᱛᱟᱞ ᱢᱟᱦᱞᱮ ᱢᱩᱸᱰᱟᱹ ᱵᱚᱦᱚᱜ ᱨᱩᱸᱰᱟᱹ ᱞᱮᱠᱟ ᱡᱟᱦᱟᱸᱭ ᱢᱤᱫᱴᱮᱱᱮ ᱢᱮᱱ ᱠᱮᱫ ᱠᱷᱟᱡ ᱚᱱᱟ ᱜᱮᱠᱚ ᱵᱟᱛᱟᱣ ᱠᱮᱫᱟ ᱟᱨ ᱠᱚ ᱢᱤᱫᱴᱮᱱ ᱟᱵᱮᱱ ᱠᱚ, ᱢᱟᱱᱮ ᱚᱯᱚᱵᱟᱫ ᱠᱚ ᱯᱨᱚᱪᱟᱨᱟᱫ ᱵᱮᱱᱟ᱾ ᱟᱫᱚ ᱠᱚ ᱚᱱᱟ ᱜᱮᱠᱚ ᱢᱮᱱᱟ ᱱᱩᱭ ᱫᱚ ᱱᱚᱝᱠᱟ ᱠᱟᱱᱟᱭ᱾ ᱛᱟᱦᱚᱞᱮ ᱥᱮ ᱠᱷᱮᱛᱨᱮ ᱫᱚ ᱩᱱᱠᱩᱣᱟᱜ ᱢᱚᱛ ᱨᱮᱫᱚ ᱧᱮᱞᱚᱜ ᱠᱟᱱᱟ ᱚᱱᱟ ᱫᱚ ᱮᱠᱴᱩ ᱛᱚᱧᱪᱚᱠ ᱨᱮ ᱠᱚ ᱯᱟᱲᱟᱜ ᱠᱟᱱᱟ, ᱱᱟᱭ ᱠᱤ? ᱦᱮᱸ, ᱱᱚᱜᱼᱚᱭ ᱧᱮᱞ ᱢᱮᱥᱮ, ᱱᱚᱜᱼᱚᱭ ᱠᱤᱪᱷᱩ ᱫᱤᱱ ᱞᱟᱦᱟ ᱨᱮᱜᱮ ᱱᱚᱜᱼᱚᱭ ᱡᱮ ᱫᱤᱞᱞᱤ ᱤᱫᱤ ᱠᱮᱫ ᱠᱚᱣᱟᱹᱧ ᱩᱱᱟᱹᱜ ᱦᱚᱲ ᱜᱟᱹᱰᱤ ᱛᱮ, ᱦᱮᱸ ᱥᱮ, ᱧᱮᱞ ᱠᱮᱫᱟ ᱯᱮ? ᱦᱮᱸ? ᱟᱪᱪᱷᱟ, ᱱᱚᱜᱼᱚᱭ ᱤᱧ ᱢᱟᱠᱚ ᱠᱮᱥ ᱟᱹᱧ ᱠᱟᱱᱟ, ᱱᱤᱛᱚᱜ ᱢᱟ ᱵᱟᱠᱚ ᱫᱟᱲᱮᱭᱟᱹᱧ ᱠᱟᱱᱟ ᱥᱮ ᱟᱭᱤᱱ ᱛᱮ᱾ ᱟᱫᱚ ᱱᱩᱭ ᱟᱞᱮ ᱡᱮᱞᱟ ᱯᱟᱨᱜᱟᱱᱟ, ᱢᱟᱱᱮ ᱤᱧ ᱴᱷᱮᱱ ᱫᱚ ᱧᱮᱞ ᱢᱮ, ᱤᱧ ᱰᱚᱠᱩᱢᱮᱱᱴ ᱪᱷᱟᱲᱟ ᱠᱟᱛᱷᱟ ᱵᱟᱹᱧ ᱨᱚᱲᱟ᱾ ᱟᱨ ᱤᱧ ᱫᱚ ᱠᱷᱚᱨᱚᱪ ᱠᱟᱛᱮ, ᱱᱩᱠᱩ ᱦᱚᱲᱟᱜ ᱡᱚᱢ ᱠᱟᱛᱮ, ᱦᱚᱲᱟᱜ ᱪᱟᱸᱫᱟ ᱠᱟᱛᱮ ᱛᱚ ᱥᱴᱮᱡ ᱨᱮ ᱫᱮᱡᱚᱜ ᱞᱮᱠᱟᱱ ᱵᱷᱟᱥᱚᱱ ᱠᱚᱲᱟ ᱫᱚᱧ ᱵᱟᱝ ᱠᱟᱱᱟ᱾ ᱦᱮᱸ, ᱦᱮᱸ, ᱡᱮ ᱩᱱᱤ ᱟᱞᱮ ᱨᱮᱱ ᱡᱮᱞᱟ ᱯᱟᱨᱜᱟᱱᱟ ᱥᱴᱮᱡ ᱦᱟᱸᱜ ᱠᱚ ᱵᱮᱱᱟᱣᱮᱭᱟ, ᱟᱨ ᱯᱟᱹᱧᱪᱤ ᱫᱷᱩᱛᱤ ᱟᱨ ᱚᱱᱟ ᱤᱭᱟᱹ ᱦᱟᱸᱜ ᱡᱤᱵᱟᱱᱩ ᱢᱩᱠᱛᱚ ᱦᱟᱸᱜ ᱫᱟᱹᱦᱲᱤ ᱦᱟᱸᱜ ᱚᱱᱟ ᱦᱚᱲᱟᱜ ᱮ ᱢᱟᱨᱟᱣ ᱠᱟᱛᱮ ᱚᱸᱰᱮ ᱵᱷᱟᱥᱚᱱᱟ, ᱚᱱᱠᱟᱱ ᱠᱚᱲᱟ ᱫᱚ ᱴᱤᱠᱟᱹᱨᱟᱢ ᱫᱚᱭ ᱵᱟᱝ ᱠᱟᱱᱟ᱾ ᱱᱤᱡᱮᱛᱮ ᱥᱴᱮᱡ ᱮ ᱵᱮᱱᱟᱣᱟ ᱟᱨ ᱱᱤᱡᱮᱛᱮ ᱫᱮᱡ ᱠᱟᱛᱮ ᱵᱷᱟᱥᱚᱱᱟᱭ᱾ ᱦᱮᱸ, ᱟᱫᱚ ᱛᱟᱦᱚᱞᱮ ᱱᱤᱭᱟᱹ ᱵᱟᱨ ᱤᱧ ᱠᱚ ᱠᱮᱥ ᱟᱹᱫᱤᱧᱟ ᱵᱟᱸᱫᱷᱟᱱ ᱛᱷᱟᱱᱟ ᱨᱮ 2,11,000 ᱴᱟᱠᱟ᱾ ᱟᱪᱪᱷᱟ᱾ ᱟᱪᱪᱷᱟ, ᱯᱩᱧᱪᱟᱹ ᱛᱷᱟᱱᱟ ᱨᱮ ᱩᱱᱤ ᱦᱚᱲ ᱠᱚ ᱠᱮᱥ ᱠᱟᱱᱟ 3,65,000 ᱴᱟᱠᱟ᱾ ᱟᱪᱪᱷᱟ᱾ ᱦᱮᱸ, ᱛᱟᱦᱞᱮ 3,65,000 ᱠᱷᱚᱱ ᱜᱚᱝᱠᱮ 2,11,000 ᱴᱟᱠᱟᱢ ᱵᱤᱭᱳᱜᱟᱜ ᱠᱷᱟᱡ ᱛᱤᱱᱟᱹᱜ ᱦᱩᱭᱩᱜᱼᱟ? 1,54,000 ᱴᱟᱠᱟ᱾ ᱦᱮᱸ, ᱦᱮᱸ᱾ ᱛᱟᱦᱞᱮ ᱠᱮᱥ ᱠᱷᱟᱡ ᱛᱚ ᱡᱟᱦᱟᱸᱭ ᱦᱚᱲᱮ ᱠᱮᱥ ᱮᱫᱟ ᱩᱱᱤ ᱫᱚ ᱛᱷᱟᱱᱟ ᱢᱟᱱᱮ ᱛᱚ ᱯᱨᱚᱥᱟᱥᱚᱱ, ᱦᱮᱸ? ᱦᱮᱸ, ᱦᱮᱸ᱾ ᱛᱟᱦᱞᱮ ᱯᱨᱚᱥᱟᱥᱚᱱ, ᱢᱤᱫᱴᱮᱱ ᱯᱨᱚᱥᱟᱥᱚᱱ ᱟᱱᱰᱟᱨ ᱨᱮᱢ ᱠᱮᱥ ᱮᱫᱟ 2,11,000 ᱴᱟᱠᱟ, ᱟᱨᱚ ᱚᱱᱟ ᱩᱱᱤ ᱦᱚᱲ ᱜᱮ ᱟᱨᱚ ᱚᱱᱟ ᱴᱟᱠᱟ ᱞᱟᱹᱜᱤᱫ ᱜᱮ ᱟᱨᱚ ᱢᱤᱫᱴᱮᱡ ᱯᱨᱚᱥᱟᱥᱚᱱ ᱟᱱᱰᱟᱨ ᱨᱮ ᱠᱮᱥ ᱮᱫᱟ 3,65,000 ᱴᱟᱠᱟ᱾ ᱦᱮᱸ, ᱚᱱᱟ ᱢᱟ ᱠᱟᱛᱷᱟ ᱠᱟᱱ ᱜᱮ, ᱚᱱᱟ ᱢᱟ ᱠᱟᱛᱷᱟ ᱥᱟᱹᱨᱤ ᱫᱚ, ᱠᱟᱱ ᱜᱮ᱾ ᱥᱟᱹᱨᱤ ᱫᱚ ᱛᱟᱦᱞᱮ ᱠᱮ ᱥᱟᱹᱨᱤ ᱠᱚᱫᱚ ᱯᱟᱨᱜᱟᱱᱟ ᱠᱚᱫᱚ ᱱᱚᱝᱠᱟᱱ ᱴᱚᱭᱵᱟᱜ ᱯᱟᱨᱜᱟᱱᱟ ᱢᱮᱱᱟᱜ ᱠᱚᱣᱟ ᱡᱮ ᱯᱨᱚᱥᱟᱥᱚᱱ ᱵᱷᱤᱛᱛᱤᱠ ᱩᱱᱠᱩᱣᱟᱜ ᱤᱭᱟᱹ ᱚᱱᱟ ᱢᱤᱴᱟᱨ ᱫᱚ ᱰᱷᱮᱨ ᱪᱟᱞᱟᱜ ᱛᱟᱠᱚᱣᱟ᱾ ᱵᱟᱝ, ᱚᱱᱟ ᱫᱚ ᱠᱟᱛᱷᱟ ᱫᱚ ᱦᱩᱭᱩᱜ ᱠᱟᱱᱟ, ᱡᱚᱠᱷᱚᱱ ᱟᱛᱳ ᱨᱮ ᱠᱩᱞᱦᱤ ᱠᱚ ᱫᱩᱲᱩᱵᱼᱟ, ᱢᱤᱫ ᱦᱚᱲ ᱵᱟᱹᱦᱩᱭ ᱟᱹᱜᱩ ᱠᱮᱫᱮᱭᱟ, ᱴᱷᱤᱠ ᱟᱪᱷᱮ? ᱦᱮᱸ, ᱦᱮᱸ᱾ ᱢᱤᱫ ᱦᱚᱲ ᱵᱟᱹᱦᱩᱭ ᱟᱹᱜᱩ ᱠᱮᱫᱮᱭᱟ, ᱩᱱᱤ ᱫᱚ 500 ᱴᱟᱠᱟ ᱠᱚ ᱯᱷᱩᱨᱟᱹᱱ ᱠᱮᱫᱮᱭᱟ, ᱴᱷᱤᱠ ᱟᱪᱷᱮ? ᱦᱮᱸ᱾ 500 ᱴᱟᱠᱟ ᱯᱷᱩᱨᱟᱹᱱ ᱠᱮᱫᱮᱭᱟ, ᱛᱟᱦᱞᱮ ᱟᱨᱦᱚᱸ 1-2 ᱵᱚᱪᱷᱚᱨ ᱯᱚᱨᱮ ᱟᱨ ᱢᱤᱫᱴᱮᱱ ᱵᱟᱹᱦᱩᱭ ᱟᱹᱜᱩ ᱠᱮᱫᱮᱭᱟ, ᱴᱷᱤᱠ ᱟᱪᱷᱮ? ᱮᱴᱟᱜ ᱠᱚᱲᱟ᱾ ᱟᱫᱚ ᱩᱱᱤ ᱫᱚᱠᱚ 2000 ᱴᱟᱠᱟ ᱠᱚ ᱯᱷᱩᱨᱟᱹᱱᱮ ᱠᱟᱱᱟ, ᱴᱷᱤᱠ ᱟᱪᱷᱮ? ᱦᱮᱸ᱾ ᱟᱫᱚ ᱩᱱ ᱡᱚᱠᱷᱟᱡ ᱫᱚ ᱪᱮᱫ ᱦᱩᱭᱩᱜᱼᱟ, ᱩᱱᱤ ᱡᱟᱦᱟᱸᱭ ᱠᱚ ᱯᱷᱩᱨᱟᱹᱱᱮ ᱠᱟᱱᱟ, ᱩᱱᱤ ᱫᱚᱭ ᱢᱮᱱᱟ, "ᱮᱭ, ᱩᱱᱟᱹᱜ ᱫᱚ ᱵᱟᱝ ᱠᱟᱱᱟ, ᱦᱟᱹᱱᱤ ᱵᱮᱞᱟ ᱨᱮ ᱱᱩᱱᱟᱹᱜ ᱯᱷᱩᱨᱟᱹᱱ ᱦᱩᱭ ᱟᱠᱟᱱᱟ᱾" ᱟᱫᱚ ᱢᱟ ᱦᱳ ᱱᱚᱝᱠᱟᱭ ᱢᱮᱱᱮᱫ ᱫᱚ, ᱛᱟᱦᱞᱮ ᱪᱮᱫ ᱞᱮᱠᱟ? ᱟᱫᱚ ᱩᱱ ᱛᱮᱫᱚ ᱠᱚ ᱢᱮᱱᱟ, "ᱤᱧ ᱫᱚ ᱵᱟᱹᱧ ᱵᱟᱰᱟᱭᱟ, ᱤᱧ ᱫᱚ ᱵᱟᱹᱧ ᱛᱟᱦᱮᱸ ᱠᱟᱱᱟ, ᱩᱱᱤ ᱫᱚ ᱟᱢ ᱫᱚ ᱞᱟᱜᱟᱣ ᱢᱮᱭᱟ ᱱᱤᱛᱚᱜ ᱫᱚ᱾" ᱛᱚ ᱠᱟᱛᱷᱟ ᱫᱚ ᱦᱩᱭᱩᱜ ᱠᱟᱱᱟ ᱱᱚᱜᱼᱚ ᱱᱚᱝᱠᱟ ᱟᱨᱠᱤ᱾ ᱦᱮᱸ, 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 ᱦᱮᱸ᱾ ᱵᱩᱡᱽ? ᱦᱮᱸ᱾ ᱛᱚ ᱴᱷᱤᱠ ᱟᱪᱷᱮ, ᱟᱫᱚ ᱵᱮᱥᱤ ᱫᱚ ᱵᱟᱞᱟᱝ ᱜᱟᱞᱢᱟᱨᱟᱣ ᱮᱫᱟ, ᱛᱚᱵᱮ ᱮᱱᱦᱤᱞᱳᱜ ᱯᱮ ᱚᱱᱟ ᱟᱢᱟᱜ ᱚᱸᱰᱮ ᱜᱮᱯᱮ ᱤᱭᱟᱹᱭᱮᱫᱟ? ᱦᱮᱸ, ᱱᱚᱸᱰᱮ ᱜᱮ᱾ ᱟᱪᱪᱷᱟ, ᱛᱤᱱᱟᱹᱜ ᱜᱟᱱ ᱠᱚᱲᱟ ᱠᱚ ᱡᱳᱜᱟᱡᱳᱜᱽ ᱠᱟᱫᱟ, ᱜᱟᱹᱠᱷᱩᱲᱟᱱ ᱠᱚᱲᱟ? ᱢᱚᱴᱟᱢᱩᱴᱤ ᱱᱤᱛᱚᱜ ᱵᱟᱝ ᱵᱮᱥᱤ ᱨᱮᱦᱚᱸ 20-25 ᱡᱚᱱ ᱠᱚ ᱯᱷᱳᱱ ᱟᱠᱟᱫᱼᱟ᱾ ᱦᱮᱸ, 20-25 ᱡᱚᱱ ᱠᱚ ᱯᱷᱳᱱ ᱟᱠᱟᱫᱟ᱾ ᱛᱟᱦᱞᱮ ᱮᱠᱷᱚᱱ 20-25 ᱡᱚᱱ ᱟᱨ ᱥᱟᱶᱛᱮ ᱟᱨᱚ 50-100 ᱜᱟᱱ ᱦᱚᱲ ᱫᱚᱠᱚ ᱛᱟᱦᱞᱮ ᱠᱚ ᱦᱩᱭᱩᱜᱼᱟ᱾ ᱮᱠᱷᱚᱱ ᱱᱚᱣᱟ ᱫᱚ, ᱛᱟᱦᱞᱮ ᱠᱷᱟᱱ ᱱᱚᱣᱟ ᱫᱚ ᱯᱨᱟᱛᱷᱚᱢᱤᱠ ᱚᱵᱚᱥᱛᱷᱟ ᱛᱚ᱾ ᱦᱮᱸ, ᱯᱨᱟᱛᱷᱚᱢᱤᱠ ᱚᱵᱚᱥᱛᱷᱟ᱾ ᱦᱮᱸ, ᱱᱚᱣᱟ ᱫᱚ ᱯᱨᱟᱛᱷᱚᱢᱤᱠ ᱚᱵᱚᱥᱛᱷᱟ ᱨᱮ ᱢᱤᱫᱴᱮᱱ ᱪᱚᱨᱪᱟ ᱛᱤᱱᱟᱹᱜ ᱜᱟᱱ ᱛᱟᱦᱞᱮ ᱜᱟᱹᱠᱷᱩᱲᱤᱭᱟᱹ ᱠᱚ ᱩᱰᱩᱝᱟ, ᱛᱟᱨ ᱢᱚᱛᱚ ᱞᱟᱦᱟᱜ ᱜᱟᱱᱚᱜᱼᱟ, ᱵᱟᱝ ᱜᱟᱱᱚᱜᱼᱟ, ᱱᱚᱣᱟ ᱠᱚ ᱜᱟᱹᱠᱷᱩᱲᱤᱭᱟᱹ ᱢᱟᱱᱮ ᱪᱮᱫ? ᱩᱱᱠᱩ ᱡᱟᱦᱟᱸᱭ ᱠᱚ ᱯᱚᱲ ᱠᱚ ᱧᱟᱢ ᱟᱠᱟᱫᱟ, ᱢᱟᱱᱮ ᱥᱮᱸᱠ ᱠᱚ ᱧᱟᱢ ᱟᱠᱟᱫᱟ, ᱩᱱᱠᱩ ᱜᱮ ᱜᱟᱹᱠᱷᱩᱲᱤᱭᱟᱹ, ᱟᱨ ᱱᱩᱠᱩ ᱜᱩᱨᱤᱡ ᱠᱚᱫᱚ ᱵᱟᱠᱚ ᱥᱩᱨᱩᱜᱼᱟ ᱱᱚᱰᱮ ᱫᱚ᱾ ᱥᱟᱵᱷᱟᱵᱤᱠ ᱪᱟᱞᱟᱜ ᱠᱟᱱᱟ, ᱢᱟᱱᱮ ᱡᱟᱦᱟᱸ ᱟᱵᱚ ᱞᱮᱠᱟᱱ ᱡᱟᱦᱟᱸᱭ ᱠᱚ ᱢᱤᱫ ᱵᱟᱨ ᱠᱚ ᱪᱟᱹᱠᱨᱤ ᱠᱟᱱᱟ, ᱦᱮᱸ, ᱩᱱᱠᱩ ᱜᱩᱨᱤᱡ ᱠᱚᱫᱚ ᱱᱚᱰᱮ ᱫᱚ ᱵᱟᱠᱚ ᱥᱩᱨᱩᱜᱼᱟ᱾ ᱮᱠᱷᱚᱱ ᱜᱷᱚᱴᱚᱱᱟ ᱦᱩᱭᱩᱜ ᱠᱟᱱᱟ, ᱱᱚᱣᱟ ᱠᱚ ᱡᱤᱱᱤᱥ ᱫᱚ ᱪᱮᱫ ᱞᱮᱠᱟᱜ ᱠᱟᱱᱟ, ᱯᱨᱚᱛᱷᱚᱢ ᱨᱮᱫᱚ ᱠᱟᱹᱴᱤᱡ ᱜᱮ ᱛᱟᱦᱮᱱᱟ, ᱟᱥᱛᱮ ᱟᱥᱛᱮ ᱦᱟᱨᱟ ᱪᱟᱞᱟᱜᱼᱟ, ᱴᱷᱤᱠ ᱟᱪᱷᱮ? ᱡᱚᱠᱷᱚᱱ ᱜᱮ ᱢᱤᱫᱴᱮᱱ ᱟᱫᱚᱨᱥᱚ ᱡᱟᱭᱜᱟ ᱴᱷᱤᱠ ᱡᱟᱭᱜᱟ ᱨᱮᱢ ᱤᱫᱤᱭᱟ, ᱴᱷᱤᱠ ᱟᱪᱷᱮ? ᱦᱮᱸ, ᱦᱮᱸ, ᱦᱮᱸ᱾ ᱟᱢᱟᱝ ᱚᱞ ᱵᱤᱞ ᱠᱚ ᱟᱨ ᱟᱫᱚᱨᱥᱚ ᱠᱚ ᱧᱮᱞ ᱛᱟᱢᱟ, ᱥᱮᱭᱴᱟᱨ ᱚᱱᱩᱯᱟᱛ ᱨᱮ ᱩᱱᱠᱩ ᱠᱚ ᱢᱮᱱᱟ, "ᱵᱟᱝ, ᱱᱚᱣᱟ ᱫᱚ ᱴᱷᱤᱠ ᱜᱮᱭᱟ᱾" ᱦᱮᱸ, ᱦᱮᱸ᱾ ᱨᱟᱡᱽᱱᱤᱛᱤ ᱯᱟᱨᱴᱤ ᱜᱮ ᱧᱮᱞ ᱠᱚᱢ ᱥᱮ, ᱡᱚᱠᱷᱚᱱ ᱜᱮᱠᱚ ᱯᱨᱚᱛᱷᱚᱢ ᱤᱭᱟᱹᱜ ᱠᱟᱱᱟ, ᱫᱩ ᱡᱚᱱ, ᱛᱤᱱ ᱡᱚᱱ, ᱪᱟᱨ ᱡᱚᱱ, ᱯᱟᱸᱪ ᱡᱚᱱ ᱢᱤᱫᱴᱮᱱ ᱚᱧᱪᱚᱞ ᱨᱮᱠᱚ ᱤᱭᱟᱹᱜ ᱠᱟᱱᱟ᱾ ᱦᱮᱸ, ᱮᱠᱞᱟ ᱜᱮᱠᱚ ᱤᱭᱟᱹ ᱵᱟᱲᱟᱭᱮᱫᱟ᱾ ᱦᱮᱸ, ᱦᱮᱸ᱾ ᱠᱤᱱᱛᱩ ᱚᱱᱟ ᱜᱮ ᱧᱮᱞᱚᱜ ᱠᱟᱱᱟ, ᱥᱮᱥ ᱯᱚᱨᱡᱚᱱᱛᱚ ᱨᱟᱡᱽᱡᱚ ᱠᱚ ᱫᱚᱠᱷᱚᱞ ᱫᱟᱲᱮᱭᱟᱜᱼᱟ᱾ ᱦᱮᱸ, ᱵᱩᱡᱽ? ᱦᱮᱸ, ᱦᱮᱸ, ᱦᱮᱸ᱾ ᱢᱟ ᱥᱮᱭ ᱨᱚᱠᱚᱢ ᱫᱷᱚᱨᱚᱱᱮᱨ ᱡᱤᱱᱤᱥ, ᱢᱟᱱᱮ ᱠᱚᱨᱟᱣ ᱦᱩᱭᱩᱜᱼᱟ, ᱵᱩᱡᱽ? ᱦᱮᱸ, ᱦᱮᱸ, ᱦᱮᱸ᱾ ᱟᱪᱪᱷᱟ, ᱴᱷᱤᱠ ᱟᱪᱷᱮ, ᱛᱟᱦᱞᱮ ᱢᱟ ᱚᱸᱰᱮ ᱤᱭᱟᱹᱭ ᱯᱮ, ᱛᱟᱦᱞᱮ ᱟᱨ ᱨᱚᱵᱤᱵᱟᱨ ᱟᱞᱮ ᱞᱮ ᱪᱤᱱᱛᱟᱹ ᱫᱷᱟᱨᱟᱭᱮᱫᱟ, ᱦᱮᱸ, ᱥᱚᱱᱤᱵᱟᱨ ᱴᱷᱤᱠ ᱜᱮᱭᱟ᱾ ᱦᱤᱡᱩᱜ ᱯᱮ, ᱴᱮᱱᱥᱚᱱ ᱵᱟᱹᱱᱩᱜᱼᱟ᱾ ᱟᱹᱰᱤ ᱜᱟᱱ ᱠᱚ ᱦᱟᱸᱜ ᱠᱚ ᱨᱮᱥᱯᱚᱱᱥ ᱠᱚ ᱮᱢ ᱮᱫᱟ᱾ ᱦᱮᱸ, ᱦᱮᱸ, ᱟᱫᱚ ᱠᱟᱛᱷᱟ ᱦᱩᱭᱩᱜ ᱠᱟᱱᱟ, ᱟᱲᱟᱜ ᱛᱮᱠᱮ ᱫᱟᱜ ᱢᱟᱹᱰᱤ ᱠᱚᱫᱚ ᱠᱤᱱᱛᱩ ᱞᱟᱜᱟᱣ ᱢᱮᱭᱟ᱾ ᱚᱱᱟ ᱫᱚ ᱴᱮᱱᱥᱚᱱ ᱟᱞᱚᱯᱮ ᱦᱟᱛᱟᱣᱟ᱾ ᱟᱲᱟᱜ ᱛᱮᱠᱮ ᱫᱟᱜ ᱢᱟᱹᱰᱤ ᱠᱚᱫᱚ ᱠᱳᱱᱳ ᱴᱮᱱᱥᱚᱱ ᱟᱞᱚᱯᱮ ᱦᱟᱛᱟᱣᱟ᱾ ᱱᱩᱱ ᱥᱟᱺᱜᱤᱧ ᱠᱷᱚᱡ ᱞᱮ ᱪᱟᱞᱟᱜᱼᱟ, ᱦᱮᱸ᱾ ᱵᱩᱡᱽ? ᱱᱩᱱ ᱥᱟᱺᱜᱤᱧ ᱠᱷᱚᱡ ᱞᱮ ᱪᱟᱞᱟᱜᱼᱟ, ᱮᱠᱷᱚᱱ᱾ ᱛᱚᱵᱮ, ᱦᱮᱸ, ᱛᱚᱵᱮ, ᱢᱟᱱᱮ, ᱚᱠᱟ ᱫᱚᱯᱛᱚᱨ ᱠᱷᱚᱱ ᱛᱤᱱᱟᱹᱜ ᱜᱟᱱ ᱯᱮ ᱦᱤᱡᱩᱜ ᱠᱟᱱᱟ, ᱢᱟᱲᱟᱝ ᱨᱮᱜᱮ ᱞᱟᱹᱭ ᱯᱮ, ᱦᱮᱸ᱾ ᱟᱪᱪᱷᱟ, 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 ᱴᱷᱤᱠ ᱟᱪᱷᱮ, ᱴᱷᱤᱠ ᱟᱪᱷᱮ, ᱴᱷᱤᱠ ᱟᱪᱷᱮ᱾ ᱚᱱᱟ ᱞᱟᱹᱜᱤᱫ ᱫᱚ ᱴᱮᱱᱥᱚᱱ ᱵᱟᱝ ᱦᱟᱛᱟᱣ ᱦᱩᱭᱩᱜᱼᱟ᱾ ᱴᱷᱤᱠ ᱟᱪᱷᱮ, ᱴᱷᱤᱠ ᱟᱪᱷᱮ, ᱴᱷᱤᱠ ᱟᱪᱷᱮ᱾ ᱦᱮᱸ᱾ ᱟᱫᱚ ᱱᱚᱣᱟ ᱫᱚ ᱵᱮᱥᱤ ᱦᱚᱲ ᱨᱮᱭᱟᱜ ᱫᱚ ᱵᱟᱝ, ᱡᱟᱛᱮ ᱜᱟᱞᱢᱟᱨᱟᱣ ᱡᱩᱛᱩᱜ, ᱠᱚᱢ ᱦᱚᱲ ᱢᱚᱫᱽᱫᱷᱮ ᱜᱮ ᱞᱟᱦᱟᱛᱮ ᱢᱤᱫᱴᱮᱱ ᱪᱚᱨᱪᱟ ᱞᱮᱠᱟ ᱢᱤᱫᱴᱮᱱ ᱤᱭᱟᱹ ᱦᱩᱭᱩᱜᱼᱟ᱾